ᱟᱢᱟᱜ ᱞᱟᱵᱽ ᱨᱮ ᱤᱧᱟᱜ ᱱᱩᱠᱥᱟᱱ ᱦᱩᱭᱮᱱ, ᱟᱢ ᱤᱧ ᱨᱮᱱ, ᱤᱧ ᱟᱢ ᱨᱮᱱ ᱡᱟᱱᱤᱧ ᱦᱩᱭᱮᱱ᱾ ᱛᱚ ᱡᱚᱦᱟᱨ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱟᱥᱟᱭ ᱫᱟᱹᱧ ᱢᱚᱡᱽ ᱜᱮ ᱢᱮᱱᱟᱜ ᱯᱮ ᱡᱮᱱᱚ, ᱢᱚᱡᱽ ᱜᱮᱵᱚᱱ ᱛᱟᱦᱮᱸ ᱞᱮᱱ ᱠᱷᱟᱡ ᱜᱮ᱾ ᱛᱚ ᱟᱹᱰᱤ ᱫᱷᱟᱢᱟᱠᱟᱫᱟᱨ ᱵᱷᱤᱰᱤᱭᱳ ᱠᱚ ᱛᱮᱦᱮᱧ ᱦᱮᱡ ᱥᱮᱴᱮᱨ ᱠᱟᱱᱟ, ᱡᱟᱦᱟᱸ ᱫᱚ ᱟᱹᱰᱤ ᱥᱟᱹᱨᱤ ᱭᱩᱴᱩᱵᱽ ᱪᱮᱱᱮᱞ ᱠᱚ ᱨᱤᱞᱤᱡᱽ ᱛᱟᱵᱚᱱᱟ᱾ ᱟᱨ ᱚᱱᱠᱟ ᱯᱨᱳᱢᱳ ᱵᱷᱤᱰᱤᱭᱳ ᱦᱚᱸ ᱵᱟᱝ ᱦᱤᱡᱩᱜ ᱠᱟᱱ ᱛᱟᱦᱮᱱᱟ, ᱚᱱᱟ ᱤᱭᱠᱟᱹᱛᱮ ᱟᱯᱰᱮᱴ ᱵᱟᱹᱧ ᱮᱢᱟ ᱵᱚᱱ ᱠᱟᱱ ᱛᱟᱦᱮᱱᱟ, ᱴᱷᱤᱠ ᱜᱮᱭᱟ᱾ ᱛᱚ ᱚᱱᱟ ᱤᱭᱠᱟᱹᱛᱮ ᱥᱚᱨᱤ᱾ ᱛᱚ ᱟᱹᱰᱤ ᱢᱚᱡᱽ ᱢᱚᱡᱽ ᱢᱤᱫᱴᱮᱱ ᱵᱷᱤᱰᱤᱭᱳ ᱦᱮᱡ ᱠᱟᱱᱟ, ᱡᱟᱦᱟᱸ ᱫᱚ ᱯᱷᱩᱞ ᱵᱷᱤᱰᱤᱭᱳ ᱵᱟᱠᱚ ᱨᱤᱞᱤᱡᱽ ᱠᱟᱫᱟ, ᱟᱹᱰᱤ ᱞᱚᱜᱚᱱ ᱯᱷᱩᱞ ᱵᱷᱤᱰᱤᱭᱳ ᱠᱚ ᱨᱤᱞᱤᱡᱽ ᱛᱟᱵᱚᱱᱟ᱾ ᱛᱚ ᱚᱱᱟᱜᱮ ᱛᱮᱦᱮᱧ ᱟᱯᱰᱮᱴ ᱫᱚᱵᱚᱱ ᱵᱟᱲᱟᱭᱟ᱾ ᱮᱦᱚᱵ ᱠᱷᱚᱱ ᱢᱩᱪᱟᱹᱫ ᱫᱷᱟᱹᱨᱤᱡ ᱡᱚᱲᱟᱣ ᱛᱟᱦᱮᱱ ᱛᱟᱵᱚᱱ ᱯᱮ᱾ ᱛᱚ ᱫᱮᱞᱟ ᱛᱚᱵᱮ ᱱᱟᱥᱮ ᱵᱷᱤᱰᱤᱭᱳ ᱠᱞᱤᱯ ᱵᱚᱱ ᱧᱮᱞ ᱞᱮᱜᱮ, ᱪᱮᱫ ᱪᱮᱱᱮᱞ ᱠᱚ ᱨᱤᱞᱤᱡᱟ ᱟᱨ ᱛᱤᱥ ᱠᱚᱛᱮ ᱠᱚ ᱨᱤᱞᱤᱡᱟ, ᱯᱩᱨᱟᱹ ᱢᱚᱡᱽ ᱛᱮᱧ ᱞᱟᱹᱭ ᱥᱚᱫᱚᱨ ᱵᱚᱱᱟ᱾ ᱟᱨ ᱫᱮᱞᱟ ᱛᱚᱵᱮ ᱵᱷᱤᱰᱤᱭᱳ ᱠᱞᱤᱯ ᱵᱚᱱ ᱧᱮᱞ ᱞᱮ ᱛᱟᱵᱚᱱ ᱜᱮ᱾ ᱟᱢᱟᱜ ᱞᱟᱵᱽ ᱨᱮ ᱤᱧᱟᱜ ᱱᱩᱠᱥᱟᱱ ᱦᱩᱭᱮᱱ᱾ ᱛᱚ ᱜᱟᱛᱮ ᱠᱚ, ᱡᱟᱦᱟᱸ ᱮᱦᱚᱵ ᱩᱛᱟᱹᱨ ᱵᱷᱤᱰᱤᱭᱳ ᱠᱞᱤᱯ ᱵᱚᱱ ᱧᱮᱞ ᱠᱮᱫ, ᱡᱟᱦᱟᱸ ᱫᱚ ᱟᱹᱰᱤ ᱡᱚᱢᱠᱟᱣ ᱜᱮ ᱠᱟᱱᱟ, ᱚᱱᱟ ᱵᱷᱤᱰᱤᱭᱳ ᱨᱮ ᱧᱩᱛᱩᱢ ᱫᱚᱠᱚ ᱫᱚᱦᱚ ᱠᱟᱫᱟ ᱟᱢ ᱨᱮᱱ ᱡᱟᱱ᱾ ᱛᱚ ᱱᱚᱝᱠᱟ ᱜᱮ ᱢᱤᱫᱴᱮᱡ ᱭᱩᱴᱩᱵᱽ ᱪᱮᱱᱮᱞ ᱨᱮᱠᱚ ᱨᱤᱞᱤᱡᱽ ᱛᱟᱵᱚᱱᱟ ᱱᱤᱭᱟᱹ ᱫᱚ ᱯᱷᱩᱞ ᱵᱷᱤᱰᱤᱭᱳ᱾ ᱛᱚ ᱱᱤᱛᱚᱜ ᱫᱚ ᱯᱨᱳᱢᱳ ᱠᱚ ᱨᱤᱞᱤᱡᱽ ᱠᱟᱫᱟ, ᱡᱟᱦᱟᱸ ᱴᱟᱭᱴᱮᱞ ᱨᱮ ᱧᱩᱛᱩᱢ ᱛᱟᱵᱚᱱᱟ ᱟᱢ ᱨᱮᱱ ᱡᱟᱱ᱾ ᱛᱚ ᱱᱚᱝᱠᱟ ᱢᱤᱫᱴᱮᱡ ᱴᱟᱭᱴᱮᱞ ᱠᱚ ᱮᱢ ᱠᱟᱫᱟ, ᱥᱟᱶᱛᱮ ᱰᱟᱭᱨᱮᱠᱴᱚᱨ ᱞᱮᱠᱟᱛᱮ ᱢᱮᱱᱟᱭ ᱛᱟᱵᱚᱱᱟ ᱢᱟᱱᱤᱥ ᱴᱩᱰᱩ, ᱥᱟᱶᱛᱮ ᱯᱚᱭᱥᱟ ᱴᱟᱠᱟ ᱠᱷᱚᱨᱪᱟ ᱠᱚ ᱥᱟᱜᱮᱱ ᱢᱩᱨᱢᱩ ᱠᱟᱱᱟᱭ, ᱥᱟᱶᱛᱮ ᱟᱨᱴᱤᱥᱴ ᱞᱮᱠᱟ ᱡᱟᱦᱟᱸ ᱫᱚ ᱦᱤᱨᱳ ᱦᱤᱨᱳᱭᱤᱱ ᱵᱚᱱ ᱧᱮᱞ ᱞᱮᱫ ᱠᱚ, ᱩᱱᱤ ᱫᱚ ᱵᱤᱥᱟᱞ ᱦᱮᱢᱵᱨᱚᱢ ᱠᱟᱱᱟᱭ, ᱥᱟᱶᱛᱮ ᱠᱷᱩᱥᱵᱩ᱾ ᱱᱩᱠᱤᱱ ᱵᱟᱨ ᱦᱚᱲ ᱛᱟᱹᱠᱤᱱ ᱢᱮᱱᱟᱜ ᱠᱤᱱᱟ, ᱡᱟᱦᱟᱸ ᱫᱚ ᱵᱤᱥᱟᱞ ᱦᱮᱢᱵᱨᱚᱢ ᱟᱨ ᱠᱷᱩᱥᱵᱩ ᱛᱟᱹᱠᱤᱱ, ᱡᱟᱦᱟᱸ ᱫᱚ ᱟᱹᱰᱤ ᱢᱚᱡᱽ ᱠᱤᱱ ᱵᱮᱱᱟᱣ ᱠᱟᱫᱟ᱾ ᱟᱢᱟᱜ ᱞᱟᱵᱽ ᱨᱮ ᱤᱧᱟᱜ ᱱᱩᱠᱥᱟᱱ ᱦᱩᱭᱮᱱ, ᱟᱢ ᱤᱧ ᱥᱟᱶᱛᱮ ᱥᱮᱨᱮᱧ ᱠᱟᱫ ᱛᱟᱵᱚᱱᱟ ᱞᱤᱴᱩᱨ ᱟᱲᱟᱝ ᱛᱮ, ᱩᱱᱤ ᱫᱚ ᱨᱟᱡᱩ ᱥᱚᱨᱮᱱ ᱠᱟᱱᱟᱭ, ᱥᱟᱶᱛᱮ ᱱᱮᱦᱟ, ᱱᱩᱠᱤᱱ ᱵᱟᱨ ᱦᱚᱲ ᱛᱮᱠᱤᱱ ᱥᱮᱨᱮᱧ ᱠᱮᱫᱟ᱾ ᱟᱨ ᱢᱤᱭᱩᱡᱤᱠ ᱫᱚ ᱮᱢ ᱠᱟᱫ ᱛᱟᱵᱚᱱᱟ ᱨᱟᱡᱩ ᱥᱚᱨᱮᱱ ᱜᱮ, ᱥᱟᱶᱛᱮ ᱠᱮᱢᱮᱨᱟ ᱟᱠᱟᱫ ᱛᱟᱵᱚᱱᱟ ᱩᱱᱤ ᱫᱚ, ᱥᱟᱶᱛᱮ ᱮᱰᱤᱴ ᱠᱟᱫ ᱛᱟᱵᱚᱱᱟ ᱥᱮᱛ ᱦᱤᱢᱟᱝᱥᱩ ᱥᱮᱫ ᱠᱷᱚᱡ ᱠᱟᱱᱟᱭ᱾ ᱟᱨ ᱯᱩᱨᱟᱹ ᱱᱤᱭᱟᱹ ᱵᱮᱠᱜᱨᱟᱣᱩᱱᱰ ᱨᱮ ᱛᱤᱱᱟᱹᱜ ᱠᱚ ᱠᱟᱹᱢᱤ ᱠᱟᱫᱟ, ᱩᱱᱠᱩ ᱫᱚ ᱨᱟᱡᱩ ᱢᱩᱨᱢᱩ ᱥᱟᱶᱛᱮ ᱫᱮᱵ ᱟᱱᱚᱱᱫ ᱛᱟᱠᱚ ᱢᱮᱱᱟᱜ ᱠᱚᱣᱟ᱾ ᱟᱢ ᱤᱧ ᱨᱮᱱ, ᱤᱧ ᱟᱢ ᱨᱮᱱ ᱡᱟᱱᱤᱧ ᱦᱩᱭᱮᱱ᱾ ᱟᱹᱰᱤ ᱢᱚᱡᱽ ᱱᱤᱭᱟᱹ ᱯᱷᱩᱞ ᱵᱷᱤᱰᱤᱭᱳ ᱠᱚ ᱨᱤᱞᱤᱡᱽ ᱛᱟᱵᱚᱱᱟ, ᱡᱟᱦᱟᱸ ᱫᱚ ᱢᱤᱫᱴᱮᱡ ᱭᱩᱴᱩᱵᱽ ᱪᱮᱱᱮᱞ ᱢᱮᱱᱟᱜᱼᱟ, ᱥᱟᱜᱮᱱ ᱥᱟᱠᱟᱢ ᱢᱤᱫᱴᱮᱡ ᱭᱩᱴᱩᱵᱽ ᱪᱮᱱᱮᱞ᱾ ᱛᱚ ᱚᱱᱟᱨᱮ ᱪᱟᱞᱟᱜ ᱛᱟᱵᱚᱱ ᱯᱮ, ᱰᱤᱥᱠᱨᱤᱯᱥᱚᱱ ᱛᱟᱞᱟ ᱨᱮ ᱞᱤᱝᱠ ᱢᱮᱱᱟᱜᱼᱟ, ᱞᱤᱝᱠ ᱨᱮ ᱠᱞᱤᱠ ᱠᱟᱛᱮ ᱧᱮᱞ ᱛᱟᱵᱚᱱ ᱯᱮ, ᱟᱹᱰᱤ ᱢᱚᱡᱽ ᱜᱮ ᱟᱹᱭᱠᱟᱹᱣ ᱮᱱᱟ᱾ ᱟᱨ ᱟᱹᱰᱤ ᱢᱚᱡᱽ ᱜᱮ ᱡᱷᱟᱢᱟᱠ ᱡᱷᱟᱢ ᱟᱹᱰᱤ ᱢᱚᱡᱽ ᱥᱮᱨᱮᱧ ᱠᱚ ᱛᱟᱦᱮᱸ ᱠᱟᱱᱟ, ᱚᱱᱟ ᱤᱭᱠᱟᱹᱛᱮ ᱟᱹᱰᱤ ᱢᱚᱡᱽ ᱤᱧ ᱟᱹᱭᱠᱟᱹᱣ ᱠᱮᱫᱟ᱾ ᱛᱚ ᱪᱟᱞᱟᱜ ᱯᱮ, ᱰᱤᱥᱠᱨᱤᱯᱥᱚᱱ ᱛᱟᱞᱟ ᱨᱮ ᱞᱤᱝᱠ ᱢᱮᱱᱟᱜᱼᱟ, ᱞᱤᱝᱠ ᱨᱮ ᱠᱞᱤᱠ ᱠᱟᱛᱮ ᱧᱮᱞ ᱛᱟᱵᱚᱱ ᱯᱮ, ᱮᱱᱡᱚᱭ ᱛᱟᱵᱚᱱ ᱯᱮ, ᱴᱷᱤᱠ ᱜᱮᱭᱟ᱾ ᱟᱨ ᱯᱨᱳᱢᱳ ᱟᱹᱰᱤ ᱠᱚᱢ ᱠᱚᱢ ᱨᱤᱞᱤᱡᱚᱜ ᱠᱟᱱᱟ, ᱚᱱᱟ ᱤᱭᱠᱟᱹᱛᱮ ᱱᱤᱭᱟᱹ ᱟᱯᱰᱮᱴ ᱠᱚ ᱡᱟᱹᱥᱛᱤ ᱵᱟᱹᱧ ᱞᱟᱹᱭ ᱵᱟᱲᱟᱜ ᱠᱟᱱ ᱛᱟᱵᱚᱱᱟ᱾ ᱛᱚ ᱡᱟᱹᱥᱛᱤ ᱜᱮ ᱦᱤᱡᱩᱜ ᱠᱷᱟᱡ ᱯᱨᱳᱢᱳ ᱵᱷᱤᱰᱤᱭᱳ ᱟᱨ ᱱᱚᱝᱠᱟ ᱜᱮ ᱧᱟᱢ ᱤᱫᱤ ᱛᱟᱵᱚᱱ ᱠᱷᱟᱡ ᱯᱨᱳᱢᱳᱥᱚᱱ ᱨᱮᱭᱟᱜ, ᱛᱚ ᱱᱚᱝᱠᱟ ᱜᱤᱧ ᱞᱟᱹᱭ ᱵᱟᱲᱟᱭ ᱛᱟᱵᱚᱱᱟ ᱦᱟᱸᱜ, ᱴᱷᱤᱠ ᱜᱮᱭᱟ᱾ ᱛᱚ ᱪᱮᱱᱮᱞ ᱫᱚ ᱥᱟᱵᱥᱠᱨᱟᱭᱤᱵ ᱠᱟᱛᱟ ᱵᱚᱱ ᱯᱮ, ᱟᱨ ᱵᱟᱠᱷᱟᱡ ᱱᱮᱠᱥᱴ ᱴᱟᱭᱤᱢ ᱨᱮ ᱱᱚᱝᱠᱟ ᱵᱞᱚᱜ ᱵᱷᱤᱰᱤᱭᱳ ᱵᱚᱱ ᱧᱮᱞ ᱤᱫᱤᱭᱟ ᱦᱟᱸᱜ ᱱᱤᱭᱟᱹ ᱪᱮᱱᱮᱞ ᱨᱮ, ᱴᱷᱤᱠ ᱜᱮᱭᱟ᱾ ᱛᱚ ᱚᱱᱠᱟ ᱢᱤᱫᱴᱮᱱ ᱥᱳᱪ ᱨᱮ ᱢᱮᱱᱟᱜᱼᱟ ᱦᱟᱸᱜ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱤᱱᱟᱹᱜ ᱢᱟᱨᱟᱝ ᱜᱮ᱾ ᱰᱤᱥᱠᱨᱤᱯᱥᱚᱱ ᱛᱟᱞᱟ ᱨᱮ ᱞᱤᱝᱠ ᱢᱮᱱᱟᱜᱼᱟ, ᱞᱤᱝᱠ ᱨᱮ ᱠᱞᱤᱠ ᱠᱟᱛᱮ ᱧᱮᱞ ᱛᱟᱵᱚᱱ ᱯᱮ ᱟᱨ ᱮᱱᱡᱚᱭ ᱦᱟᱛᱟᱲ ᱛᱟᱵᱚᱱ ᱯᱮ᱾ ᱟᱨ ᱡᱚᱠᱷᱚᱱ ᱜᱮ ᱱᱟᱣᱟ ᱯᱨᱳᱢᱳ ᱵᱷᱤᱰᱤᱭᱳ ᱦᱤᱡᱩᱜᱼᱟ ᱦᱟᱸᱜ, ᱛᱚ ᱚᱱᱟ ᱨᱮᱭᱟᱜ ᱟᱯᱰᱮᱴ ᱤᱧ ᱞᱚᱜᱚᱱ ᱜᱮ ᱦᱟᱸᱜ ᱤᱧ ᱟᱹᱜᱩᱭ ᱛᱟᱵᱚᱱᱟ᱾ ᱛᱚ ᱢᱟ ᱛᱚᱵᱮ ᱧᱟᱯᱟᱢ ᱵᱚᱱ ᱱᱮᱠᱥᱴ ᱵᱷᱤᱰᱤᱭᱳ ᱨᱮ᱾ ᱛᱮᱦᱮᱧᱟᱜ ᱵᱷᱤᱰᱤᱭᱳ ᱫᱚ ᱤᱱᱟᱹᱜ ᱢᱟᱨᱟᱝ ᱜᱮ, ᱧᱟᱯᱟᱢ ᱵᱚᱱ᱾ ᱱᱟᱣᱟᱱᱟᱜ ᱵᱷᱤᱰᱤᱭᱳ ᱨᱮ᱾ ᱢᱟ ᱛᱚᱵᱮ ᱢᱩᱪᱟᱹᱫ ᱨᱮ ᱡᱚᱛᱚ ᱜᱮ ᱡᱚᱦᱟᱨ ᱟᱨ ᱵᱟᱭ᱾